ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱛᱮᱦᱮᱧ ᱚᱱᱠᱟ ᱜᱮᱵᱚᱱ ᱦᱮᱡ ᱟᱠᱟᱱᱟ ᱳᱰᱤᱥᱟ ᱯᱚᱱᱚᱛ ᱵᱷᱚᱸᱡᱽ ᱫᱤᱥᱚᱢ ᱨᱮᱱᱟᱜ ᱢᱤᱫ ᱵᱟᱨᱤᱯᱚᱫᱟ ᱡᱟᱭᱜᱟ ᱨᱮ, ᱟᱨ ᱡᱟᱦᱟᱸ ᱵᱟᱨᱤᱯᱚᱫᱟ ᱡᱟᱭᱜᱟ ᱨᱮ ᱴᱮᱥᱚᱱ ᱵᱟᱡᱟᱨ ᱠᱷᱚᱱ ᱞᱟᱛᱟᱨ ᱢᱤᱫ ᱥᱟᱦᱟ ᱨᱮᱵᱚᱱ ᱧᱮᱞᱮᱫᱼᱟ ᱡᱟᱦᱟᱸ ᱥᱳᱱᱟᱢᱩᱦᱤ ᱜᱷᱟᱴ ᱢᱮᱱᱟᱜᱼᱟ, ᱱᱚᱣᱟ ᱜᱷᱟᱴ ᱨᱮ ᱥᱤᱫᱷᱟᱹ ᱵᱚᱱ ᱥᱮᱴᱮᱨ ᱟᱠᱟᱱᱟ᱾ ᱚᱱᱠᱟ ᱜᱮ ᱡᱟᱦᱟᱸ ᱛᱮᱦᱮᱧ ᱥᱳᱱᱟᱢᱩᱦᱤ ᱜᱷᱟᱴ ᱨᱮ, ᱥᱳᱱᱟᱢᱩᱦᱤ ᱜᱷᱟᱴ ᱨᱮ ᱢᱤᱫ ᱜᱚᱢᱠᱮ ᱵᱚᱱ ᱧᱟᱢ ᱟᱠᱟᱫ ᱠᱤᱱᱟ, ᱱᱩᱠᱤᱱ ᱜᱚᱢᱠᱮ ᱥᱟᱞᱟᱜ ᱥᱤᱫᱷᱟᱹ ᱥᱚᱲᱚᱠ ᱵᱚᱱ ᱨᱚᱯᱚᱲᱟ᱾ ᱟᱨ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧ ᱫᱚ ᱱᱚᱣᱟ ᱜᱷᱟᱴ ᱨᱤᱱᱤᱡ ᱯᱟᱨᱜᱟᱱᱟ ᱠᱟᱱᱟᱞᱤᱧ, ᱵᱟᱹᱡᱩᱱ ᱢᱩᱨᱢᱩ, ᱟᱹᱛᱩ ᱯᱩᱴᱠᱟᱹ, ᱵᱷᱚᱸᱡᱽ ᱫᱤᱥᱚᱢ᱾ ᱟᱫᱚ ᱜᱚᱢᱠᱮ, ᱛᱮᱦᱮᱧ ᱱᱚᱣᱟ ᱥᱳᱱᱟᱢᱩᱦᱤᱢ ᱜᱷᱟᱴ ᱢᱟ ᱛᱮᱦᱮᱧ ᱟᱹᱰᱤ ᱥᱟᱸᱜᱮ ᱥᱟᱸᱜᱮ ᱦᱚᱲ ᱵᱚᱱ ᱧᱮᱞᱮᱫ ᱠᱚᱣᱟ, ᱟᱹᱰᱤ ᱜᱟᱫᱮᱞ ᱜᱟᱫᱮᱞ ᱦᱚᱲ ᱠᱚ ᱦᱤᱡᱩᱜ ᱠᱟᱱᱟ, ᱱᱚᱰᱮ ᱛᱩᱯᱩᱱᱟᱹᱭ ᱜᱷᱟᱴ ᱞᱮᱠᱟ ᱛᱮᱠᱚ ᱦᱤᱡᱩᱜ ᱠᱟᱱᱟ᱾ ᱟᱫᱚ ᱱᱚᱣᱟ ᱛᱩᱯᱩᱱᱟᱹᱭ ᱜᱷᱟᱴ ᱱᱚᱣᱟ ᱛᱤᱥ ᱥᱮᱫᱟᱭ ᱠᱷᱚᱱ ᱵᱮᱱᱟᱣ ᱠᱟᱱᱟ, ᱱᱚᱣᱟ ᱨᱮᱱᱟᱜ ᱱᱟᱜᱟᱢ ᱵᱟᱲᱟᱭ ᱥᱟᱱᱟ ᱠᱟᱱᱟ ᱛᱮᱦᱮᱧ᱾ ᱛᱮᱦᱮᱧ ᱱᱚᱣᱟ ᱱᱟᱜᱟᱢ ᱠᱚ ᱤᱫᱤ ᱠᱟᱛᱮ ᱛᱮᱦᱮᱧ ᱟᱹᱰᱤ ᱜᱟᱹᱦᱤᱨ ᱥᱟᱺᱦᱤᱡ ᱟᱨ ᱟᱹᱰᱤ ᱚᱲᱮ ᱚᱨᱯᱟᱛ ᱠᱟᱛᱷᱟ ᱛᱮᱦᱮᱧ ᱥᱟᱱᱟᱢ ᱫᱤᱥᱚᱢ ᱦᱚᱲ ᱠᱚ ᱛᱟᱞᱟᱨᱮ ᱥᱚᱫᱚᱨᱟ᱾ ᱛᱮᱦᱮᱧ ᱱᱚᱣᱟ ᱡᱟᱭᱜᱟ ᱪᱮ ᱱᱚᱣᱟ ᱴᱷᱟᱶ ᱚᱠᱟ ᱞᱮᱠᱟᱨᱮ ᱵᱮᱨᱮᱫ ᱞᱮᱱᱟ, ᱱᱚᱣᱟ ᱥᱳᱱᱟᱢᱩᱦᱤᱢ ᱡᱟᱦᱟᱸ ᱱᱚᱣᱟ ᱜᱷᱟᱴ ᱠᱟᱱᱟ, ᱱᱚᱣᱟ ᱛᱩᱯᱩᱱᱟᱹᱭ ᱜᱷᱟᱴ ᱚᱠᱟ ᱞᱮᱠᱟ, ᱱᱚᱣᱟ ᱠᱚ᱾ ᱴᱷᱤᱠᱟ ᱜᱚᱢᱠᱮ, ᱡᱚᱦᱟᱨ᱾ ᱟᱫᱚ ᱤᱧ ᱫᱚ ᱱᱚᱣᱟ ᱜᱤᱧ ᱢᱮᱱᱮᱫᱼᱟ, ᱱᱚᱣᱟ ᱫᱚ ᱟᱞᱮ ᱫᱚ ᱩᱱᱟᱹᱜ ᱫᱚ ᱵᱟᱞᱮ ᱵᱟᱲᱟᱭᱟ, ᱟᱞᱮ ᱫᱚ ᱡᱩᱣᱟᱹᱱ ᱞᱮ ᱛᱟᱦᱮᱸ ᱠᱟᱱᱟ᱾ ᱱᱚᱣᱟ ᱜᱷᱟᱴ ᱫᱚ ᱥᱳᱱᱟᱢᱩᱱᱤ ᱵᱟᱹᱨᱱᱤ ᱜᱷᱟᱴ ᱵᱟᱝ ᱧᱩᱛᱩᱢ ᱟᱠᱟᱱᱟ᱾ ᱱᱚᱣᱟ ᱫᱚ ᱱᱚᱰᱮ ᱫᱚ ᱵᱟᱝ ᱛᱟᱦᱮᱸ ᱠᱟᱱᱟ, ᱱᱚᱣᱟ ᱫᱚ ᱦᱟᱱᱮ ᱵᱮᱝᱜᱚᱞ ᱨᱮ ᱛᱟᱦᱮᱸ ᱠᱟᱱᱟ᱾ ᱮᱱᱠᱷᱟᱱ ᱱᱚᱰᱮ ᱵᱟᱨᱚᱯᱟᱲᱟ ᱨᱮ ᱦᱚᱲ ᱩᱱᱠᱩ ᱱᱚᱣᱟ ᱦᱚᱨ ᱛᱮᱠᱚ ᱪᱟᱞᱟᱜ ᱠᱟᱱ ᱛᱟᱦᱮᱸᱫ, ᱨᱟᱡᱟᱣᱟᱜ ᱪᱷᱟᱴᱠᱟ ᱥᱮᱫ ᱠᱚ ᱪᱟᱞᱟᱜ ᱠᱟᱱ ᱛᱟᱦᱮᱸᱫ᱾ ᱪᱟᱞᱟᱜ ᱠᱟᱱ ᱠᱷᱟᱱ ᱠᱚ, ᱨᱟᱡᱟᱭ ᱵᱷᱟᱹᱲᱩᱢ ᱵᱷᱟᱜ ᱮᱱᱟ᱾ ᱟᱫᱚ ᱱᱩᱠᱩ ᱢᱟ ᱤᱧ ᱨᱮᱱ ᱦᱚᱲ ᱠᱟᱱᱟ ᱠᱚ, ᱵᱮᱝᱜᱚᱞ ᱪᱮᱫᱟᱜ ᱠᱚ ᱪᱟᱞᱟᱜ ᱠᱟᱱᱟ? ᱨᱟᱡᱟᱭ ᱫᱟᱭᱟᱭᱮᱱᱟ, ᱩᱱᱤ ᱱᱚᱣᱟᱭ ᱫᱚᱦᱚ ᱠᱮᱜᱼᱟ, ᱵᱟᱝᱟ ᱱᱚᱰᱮ ᱜᱮ ᱢᱤᱫᱴᱟᱝ ᱜᱷᱟᱴ ᱵᱮᱱᱟᱣ ᱦᱩᱭᱩᱜᱼᱟ, ᱱᱩᱠᱩ ᱦᱚᱲ ᱵᱮᱝᱜᱚᱞ ᱟᱞᱚ ᱠᱚ ᱪᱟᱞᱟᱜ ᱢᱟ᱾ ᱮᱱᱠᱷᱟᱱ ᱱᱚᱰᱮ ᱩᱱᱤ ᱫᱚ ᱨᱟᱡᱽ ᱢᱤᱫᱴᱟᱝ ᱥᱚᱱᱟ ᱢᱩᱫᱟᱹᱢᱮ ᱫᱟᱱ ᱞᱮᱜᱼᱟ, ᱟᱨ ᱚᱱᱟ ᱠᱟᱛᱮ ᱥᱳᱱᱟᱢᱩᱦᱤ ᱵᱟᱹᱨᱱᱤ ᱜᱷᱟᱴ ᱫᱚ ᱵᱮᱱᱟᱣ ᱟᱠᱟᱱᱟ᱾ ᱮᱱᱠᱷᱟᱱ ᱩᱱ ᱡᱚᱦᱚᱜ ᱫᱚ ᱱᱚᱣᱟ ᱚᱢᱚᱨ ᱫᱚ ᱟᱹᱰᱤ ᱚᱢᱚᱨ ᱨᱮᱭᱟᱜ ᱠᱟᱛᱷᱟ ᱠᱟᱱᱟ᱾ ᱱᱤᱛᱚᱜ ᱡᱟᱦᱟᱸ ᱚᱢᱚᱨ ᱵᱚ ᱢᱮᱱᱟ, ᱱᱚᱰᱮ ᱡᱟᱦᱟᱸᱭ ᱵᱟᱹᱪᱩᱭᱟ ᱜᱚᱢᱠᱮ, ᱡᱟᱦᱟᱸᱭ ᱥᱩᱱᱟᱹᱨᱟᱢ ᱥᱚᱨᱮᱱ, ᱩᱱᱠᱩ ᱠᱚᱦᱚᱸ ᱠᱚ ᱛᱟᱦᱮᱸ ᱠᱟᱱᱟ, ᱟᱹᱰᱤᱜᱟᱱ ᱠᱚ ᱛᱟᱦᱮᱸ ᱠᱟᱱᱟ᱾ ᱛᱟᱞᱟᱨᱮ ᱚᱱᱟ ᱫᱚ ᱠᱮᱪᱟᱜ ᱛᱟᱦᱮᱸᱭᱮᱱᱟ᱾ ᱠᱮᱪᱟᱜ ᱪᱮᱫ ᱤᱭᱟᱹᱛᱮ ᱪᱚ ᱚᱱᱟ ᱫᱚ ᱚᱦᱚ ᱵᱚ ᱞᱟᱹᱭ ᱫᱟᱲᱮ ᱠᱮᱭᱟ᱾ ᱢᱮᱱᱠᱷᱟᱱ ᱤᱱᱟᱹ ᱛᱟᱭᱚᱢ ᱠᱮᱪᱟᱜ ᱛᱟᱦᱮᱸᱭᱮᱱ ᱠᱷᱟᱱ ᱟᱞᱮ ᱯᱟᱹᱨᱤ ᱡᱩᱣᱟᱹᱱ ᱞᱮ ᱧᱮᱞ ᱠᱮᱜᱼᱟ, ᱱᱚᱰᱮ ᱟᱹᱰᱤ ᱡᱳᱨ ᱵᱟᱝ ᱴᱷᱤᱠ ᱮᱱᱟ ᱱᱚᱣᱟ ᱫᱤᱠᱩ ᱜᱟᱡᱟᱲ ᱨᱮ ᱱᱚᱣᱟ ᱢᱮᱱᱟᱜ ᱠᱷᱟᱹᱛᱤᱨ᱾ ᱮᱱᱠᱷᱟᱱ ᱟᱞᱮ ᱞᱮ ᱠᱩᱨᱩᱢᱩᱴᱩᱭᱟ, ᱱᱚᱰᱮ ᱫᱚ ᱜᱷᱟᱴ ᱠᱟᱱ ᱛᱟᱵᱚᱱᱟ ᱟᱨ ᱱᱚᱰᱮ ᱫᱚ ᱡᱟᱝ ᱵᱟᱦᱟ ᱛᱩᱯᱩᱱ ᱨᱮᱱᱟᱜ ᱠᱟᱱᱟ᱾ ᱮᱱᱠᱷᱟᱱ ᱪᱮᱫᱟᱜ ᱱᱚᱣᱟ ᱫᱚ ᱚᱱᱠᱟ ᱜᱟᱡᱟᱲᱚᱜᱼᱟ? ᱟᱫᱚ ᱟᱞᱮ ᱞᱮ ᱠᱩᱨᱩᱢᱩᱴᱩ ᱠᱮᱜᱼᱟ, ᱵᱟᱝ ᱱᱚᱣᱟ ᱵᱮᱱᱟᱣ ᱛᱮᱜᱮ ᱦᱩᱭᱩᱜᱼᱟ ᱟᱨ ᱟᱵᱚᱣᱟᱜ ᱟᱹᱨᱤ ᱨᱮ, ᱟᱵᱚᱣᱟᱜ ᱡᱟᱹᱨᱤ ᱨᱮ ᱟᱵᱚ ᱵᱚ ᱛᱟᱦᱮᱱᱟ ᱟᱵᱚ ᱞᱮᱠᱟᱜᱮ᱾ ᱟᱫᱚ ᱚᱱᱟ ᱠᱟᱛᱮ ᱟᱞᱮ ᱵᱮᱱᱟᱣ ᱠᱟᱛᱮ ᱱᱤᱛ ᱫᱷᱟᱹᱵᱤᱡ ᱱᱚᱣᱟ ᱫᱚ ᱥᱟᱥᱚᱱ ᱪᱟᱞᱟᱜ ᱠᱟᱱᱟ᱾ ᱛᱚᱵᱮ ᱱᱚᱣᱟ ᱫᱚ ᱥᱮᱫᱟᱭ ᱢᱟᱨᱮ ᱦᱟᱯᱲᱟᱢ ᱠᱚ ᱛᱤᱱᱟᱹᱜ ᱡᱩᱜᱽ ᱨᱮ ᱪᱚ ᱠᱚ ᱵᱮᱱᱟᱣ ᱟᱠᱟᱫᱼᱟ, ᱚᱱᱟ ᱞᱟᱹᱭ ᱛᱮ ᱨᱚᱲ ᱛᱮ ᱵᱟᱝ ᱜᱮ ᱪᱟᱵᱟᱜᱼᱟ᱾ ᱟᱫᱚ ᱠᱚ ᱢᱮᱱᱟ, ᱥᱮᱫᱟᱭ ᱦᱟᱯᱲᱟᱢ ᱠᱚ ᱢᱮᱱ ᱟᱠᱟᱫ ᱠᱚ, ᱦᱚᱨ ᱟᱠᱟᱫ ᱵᱚ, ᱰᱟᱦᱟᱨ ᱟᱠᱟᱫ ᱵᱚ, ᱯᱚᱱᱫ ᱟᱠᱟᱫ ᱵᱚ, ᱯᱟᱭᱲᱟ ᱟᱠᱟᱫ ᱵᱚ, ᱚᱱᱟ ᱦᱚᱨ, ᱚᱱᱟ ᱰᱟᱦᱟᱨ ᱛᱮᱜᱮ ᱵᱚ ᱪᱟᱞᱟᱜ ᱠᱟᱱᱟ᱾ ᱢᱮᱱᱠᱷᱟᱱ ᱱᱚᱣᱟ ᱮᱴᱟᱜ ᱮᱯᱱᱟᱜ ᱫᱚ ᱵᱟᱝᱟ᱾ ᱟᱫᱚ ᱟᱞᱮ ᱱᱚᱣᱟ ᱜᱮ ᱤᱥᱩ ᱛᱟᱦᱮᱸ ᱠᱟᱱᱟ᱾ ᱱᱚᱣᱟ ᱫᱚ ᱥᱮᱨᱢᱟ ᱨᱮ ᱯᱮ ᱫᱷᱟᱣ ᱜᱮ ᱡᱷᱤᱡ ᱫᱚ ᱛᱟᱦᱮᱱᱟ, ᱤᱱᱟᱹ ᱛᱟᱭᱚᱢ ᱥᱤᱧ ᱜᱮ ᱛᱟᱦᱮᱱᱟ᱾ ᱮᱱᱠᱷᱟᱱ ᱱᱤᱛᱚᱜ ᱞᱮ ᱵᱟᱲᱟᱭ ᱧᱟᱢᱮᱜᱼᱟ, ᱱᱚᱣᱟ ᱫᱚ ᱟᱨᱦᱚᱸ ᱚᱱᱟ ᱛᱟᱞᱟ ᱛᱟᱞᱟ ᱨᱮᱦᱚᱸ ᱠᱚ ᱵᱚᱞᱚᱱ ᱠᱟᱱᱟ, ᱚᱱᱟ ᱞᱮ ᱵᱩᱡᱷᱟᱹᱣᱮᱜᱼᱟ᱾ ᱟᱫᱚ ᱛᱟᱞᱟ ᱛᱟᱞᱟ ᱡᱟᱦᱟᱸᱭ ᱠᱚ ᱵᱚᱞᱚᱱ ᱠᱟᱱᱟ, ᱚᱱᱟ ᱞᱮ ᱵᱩᱡᱷᱟᱹᱣ ᱧᱟᱢᱮᱜᱼᱟ᱾ ᱡᱟᱦᱟᱸᱭ ᱠᱚᱠᱚ ᱵᱤᱴᱞᱟᱹᱦᱟᱜ ᱠᱟᱱᱟ, ᱩᱱᱠᱩ ᱠᱚ ᱚᱱᱟ ᱛᱟᱞᱟ ᱨᱮᱠᱚ ᱵᱚᱞᱚᱱ ᱠᱟᱱᱟ᱾ ᱢᱮᱱᱠᱷᱟᱱ ᱥᱩᱥᱟᱹᱨ ᱡᱟᱹᱛᱤᱭᱟᱱ, ᱥᱟᱶᱟᱨ ᱡᱟᱹᱛᱤᱭᱟᱱ ᱦᱚᱲ ᱠᱟᱱᱟ, ᱢᱤᱫ ᱛᱮ ᱪᱟᱞᱟᱣ ᱦᱚᱲ ᱠᱟᱱᱟ ᱠᱚ, ᱢᱤᱫ ᱰᱟᱦᱟᱨ ᱛᱮ, ᱢᱤᱫ ᱪᱩᱱᱪᱩᱱ ᱪᱮᱯᱮᱡ ᱦᱚᱲ, ᱢᱤᱫ ᱜᱷᱟᱴ ᱨᱮ ᱛᱩᱯᱩᱱ ᱦᱚᱲ, ᱟᱨ ᱩᱱᱠᱩ ᱫᱚ ᱢᱤᱫᱴᱟᱝ ᱦᱚᱨ ᱛᱮᱜᱮ ᱠᱚ ᱪᱟᱞᱟᱜᱼᱟ᱾ ᱱᱚᱣᱟ ᱫᱚ ᱟᱵᱚ ᱫᱚ ᱢᱟᱜ ᱵᱮᱱᱟᱣ ᱦᱚᱨ ᱫᱚ ᱵᱟᱝ ᱠᱟᱱᱟ, ᱟᱨ ᱠᱟᱛᱷᱟ ᱟᱱᱟᱜ ᱦᱚᱨ ᱫᱚ ᱵᱟᱝ ᱠᱟᱱᱟ᱾ ᱟᱫᱚ ᱚᱱᱟᱛᱮ ᱟᱞᱮ ᱞᱮ ᱢᱮᱱᱮᱜᱼᱟ, ᱤᱧ ᱱᱚᱰᱮ ᱢᱤᱱᱟᱹᱧᱟ ᱩᱱᱟᱹᱜ ᱫᱤᱱ, ᱟᱨᱤᱧ ᱠᱟᱹᱢᱤ ᱠᱟᱱᱟ, ᱟᱨ ᱱᱤᱛ ᱦᱚᱸ ᱫᱚᱢᱮᱞ ᱫᱚᱢᱮᱞ ᱦᱚᱲ ᱢᱮᱱᱟᱜ ᱠᱚᱣᱟ᱾ ᱟᱹᱰᱤ ᱥᱟᱦᱛᱟ ᱦᱚᱲ, ᱛᱮᱦᱮᱧ ᱫᱚ ᱮᱦᱚᱵ ᱠᱟᱱᱟ, ᱟᱨ ᱜᱟᱯᱟ ᱫᱚ ᱫᱚᱥᱟᱨ ᱠᱟᱱᱟ, ᱟᱨ ᱢᱮᱭᱟᱝ ᱫᱚ ᱱᱟᱦᱟᱜ ᱛᱮᱥᱟᱨ ᱠᱟᱱᱟ᱾ ᱟᱫᱚ ᱚᱱᱟ ᱩᱭᱦᱟᱹᱨ ᱠᱟᱛᱮ ᱤᱧᱤᱧ ᱢᱮᱱᱮᱜᱼᱟ, ᱫᱮᱞᱟ ᱛᱟᱵᱚᱱ ᱦᱤᱡᱩᱜ ᱢᱟ ᱟᱨ ᱱᱚᱣᱟ ᱦᱚᱨ ᱛᱮ ᱪᱟᱞᱟᱜ ᱢᱟ᱾ ᱱᱚᱣᱟ ᱜᱮ ᱡᱟᱹᱛᱤ ᱥᱟᱶᱛᱟ ᱨᱮᱱᱟᱜ ᱫᱩᱞᱟᱹᱲᱟᱭ ᱟᱨ ᱦᱚᱨᱮ ᱟᱹᱭᱩᱨ ᱠᱚᱣᱟ, ᱦᱚᱨ ᱰᱟᱦᱟᱨᱮ ᱵᱮᱱᱟᱣᱟ᱾ ᱟᱨ ᱚᱱᱟ ᱦᱚᱨ ᱰᱟᱦᱟᱨ ᱛᱮ ᱟᱨ ᱢᱤᱫᱴᱟᱝ ᱠᱟᱛᱷᱟ ᱱᱚᱣᱟᱧ ᱞᱟᱹᱭᱟ, ᱢᱮᱱᱠᱷᱟᱱ ᱱᱚᱰᱮ ᱫᱚ ᱱᱚᱝᱠᱟ ᱟᱠᱟᱱᱟ, ᱱᱚᱰᱮ ᱫᱚ ᱱᱚᱣᱟ ᱱᱟᱹᱭ ᱜᱷᱟᱴ ᱠᱚ ᱦᱤᱡᱩᱜ ᱠᱟᱱᱟ, ᱱᱩᱠᱩ ᱫᱚ ᱡᱟᱝ ᱵᱟᱦᱟ ᱛᱩᱯᱩ ᱠᱟᱛᱮ ᱠᱚ ᱵᱷᱟᱸᱰᱟᱱᱚᱜ ᱠᱟᱱᱟ᱾ ᱟᱨ ᱢᱤᱫᱴᱟᱝ ᱴᱷᱟᱶ ᱨᱮᱫᱚ ᱱᱚᱣᱟ ᱧᱮᱞᱚᱜ ᱠᱟᱱᱟ, ᱱᱚᱰᱮ ᱠᱷᱚᱱ ᱩᱱᱠᱩ ᱫᱚ ᱚᱠᱚᱭ ᱪᱚ ᱚᱸᱰᱮ ᱜᱮ ᱵᱷᱟᱸᱰᱟᱱ ᱦᱟᱺᱰᱤ ᱦᱚᱸᱠᱚ ᱫᱚᱦᱚ ᱦᱚᱴᱚ ᱟᱠᱟᱫ ᱛᱮ ᱱᱚᱰᱮ ᱱᱟᱹᱭ ᱜᱷᱟᱴ ᱠᱚ ᱦᱤᱡᱩᱜ ᱠᱟᱱᱟ᱾ ᱟᱨ ᱢᱤᱫᱴᱟᱝ ᱫᱚ, ᱢᱤᱫᱴᱟᱝ ᱜᱷᱟᱴ ᱨᱮᱫᱚ ᱵᱷᱟᱸᱰᱟᱱ ᱢᱟᱲᱟᱝ ᱠᱚ ᱩᱢᱩᱜ ᱠᱟᱱᱟ, ᱛᱟᱭᱚᱢ ᱫᱚ ᱱᱟᱹᱭ ᱛᱮᱠᱚ ᱦᱤᱡᱩᱜ ᱠᱟᱱᱟ᱾ ᱱᱚᱣᱟ ᱚᱠᱟ ᱞᱮᱠᱟᱱ ᱥᱩᱥᱟᱹᱨ ᱥᱟᱶᱟᱨ ᱠᱟᱱᱟ? ᱱᱚᱣᱟ ᱫᱚ ᱚᱠᱟᱧ ᱢᱮᱱᱟ? ᱤᱧ ᱫᱚ ᱫᱤᱞ ᱠᱟᱛᱮ ᱚᱠᱟᱧ ᱢᱮᱱᱟ? ᱚᱠᱟ ᱛᱟᱢ ᱴᱷᱤᱠ ᱛᱟᱢ ᱚᱱᱟ, ᱟᱫᱚ ᱚᱱᱟ ᱵᱟᱹᱧ ᱢᱮᱱ ᱫᱟᱲᱮᱭᱟᱜ ᱠᱟᱱᱟ᱾ ᱮᱱᱠᱷᱟᱱ ᱱᱚᱣᱟ ᱜᱮ ᱠᱟᱱᱟ, ᱡᱩᱫᱤ ᱥᱟᱹᱨᱤᱜᱮ ᱥᱟᱶᱛᱟ ᱠᱟᱱᱟ, ᱥᱩᱥᱟᱹᱨ ᱠᱟᱱᱟ, ᱰᱟᱦᱟᱨ ᱠᱟᱱᱟ, ᱦᱚᱨ ᱠᱟᱱᱟ, ᱮᱱᱠᱷᱟᱱ ᱛᱟᱦᱚᱞᱮ ᱢᱤᱫ ᱦᱚᱨ ᱛᱮ ᱦᱤᱡᱩᱜ ᱞᱟᱹᱠᱛᱤ᱾ ᱩᱱ ᱦᱤᱞᱳᱜ ᱜᱮ ᱥᱩᱯᱨᱤᱢ ᱠᱳᱨᱴ ᱮ ᱵᱟᱛᱟᱣ ᱵᱚᱱᱟ ᱟᱨᱮ ᱢᱟᱱᱟᱣ ᱵᱚᱱᱟ᱾ ᱥᱳᱱᱟ ᱢᱩᱦᱤᱢ ᱜᱷᱟᱴ ᱡᱟᱦᱟᱸ ᱵᱚᱱ ᱧᱩᱛᱩᱢ ᱟᱠᱟᱫ, ᱱᱚᱣᱟ ᱛᱤᱱᱤᱡ ᱥᱮᱬᱟ ᱛᱮ ᱨᱟᱡᱟᱭ ᱮᱢ ᱦᱚᱴᱚ ᱟᱠᱟᱫ, ᱱᱚᱣᱟ ᱨᱮᱱᱟᱜ ᱪᱮᱫ ᱚᱱᱠᱟᱱ ᱯᱨᱩᱯᱷ ᱪᱮ ᱯᱨᱚᱢᱟᱱ ᱪᱮᱫ ᱠᱚ ᱢᱮᱱᱟᱜ ᱟᱠᱟᱫᱟ? ᱟᱨ ᱱᱚᱰᱮ ᱚᱠᱟ ᱞᱮᱠᱟᱱᱟᱜ ᱛᱮᱦᱮᱧ ᱥᱚᱨᱠᱟᱨ ᱥᱚᱦᱟᱭᱚᱛᱟ ᱱᱚᱰᱮ ᱵᱮᱸᱜᱮᱫᱮᱜᱼᱟᱭ ᱪᱮ ᱮᱢᱚᱜ ᱠᱟᱱᱟ, ᱱᱚᱝᱠᱟᱱᱟᱜ ᱪᱮᱫ ᱞᱮᱠᱟᱱᱟᱜ ᱢᱮᱱᱟᱜᱼᱟ ᱱᱚᱰᱮ? ᱴᱷᱤᱠ ᱜᱮᱭᱟ, ᱚᱱᱟ ᱠᱟᱛᱷᱟᱧ ᱨᱚᱲᱟ᱾ ᱱᱚᱰᱮ ᱥᱚᱨᱠᱟᱨ ᱡᱟᱦᱟᱸ ᱡᱚᱦᱚᱜ ᱚᱱᱟ ᱢᱩᱫᱟᱹᱢᱮ ᱟᱲᱟᱜ ᱠᱮᱜᱼᱟ, ᱡᱟᱭᱜᱟᱭ ᱮᱢ ᱠᱮᱜᱼᱟ, ᱡᱟᱭᱜᱟ ᱛᱟᱦᱮᱸᱭᱮᱱᱟ, ᱡᱟᱭᱜᱟ ᱞᱮᱠᱟᱜᱮ ᱛᱟᱦᱮᱸᱭᱮᱱᱟ᱾ ᱚᱱᱟ ᱡᱟᱭᱜᱟ ᱫᱚ ᱛᱚᱦᱥᱤᱞᱫᱟᱨ ᱴᱷᱮᱱ ᱢᱮᱱᱟᱜ ᱜᱮᱭᱟ, ᱚᱱᱟ ᱡᱟᱭᱜᱟ ᱚᱰᱚᱠ ᱟᱠᱟᱱ ᱜᱮᱭᱟ, ᱢᱮᱱᱠᱷᱟᱱ ᱡᱩᱢᱤᱫ ᱫᱟᱲᱮ ᱵᱟᱝ ᱠᱟᱛᱮ ᱚᱱᱟ ᱵᱟᱝ ᱦᱩᱭ ᱫᱟᱲᱮᱭᱟᱜ ᱠᱟᱱᱟ᱾ ᱡᱟᱦᱟᱸ ᱡᱚᱦᱚᱜ ᱡᱩᱢᱤᱫ ᱫᱟᱲᱮ ᱦᱤᱡᱩᱜᱼᱟ, ᱩᱱ ᱡᱚᱦᱚᱜ ᱚᱱᱟ ᱦᱟᱥᱟ ᱦᱚᱸ ᱚᱰᱚᱠᱚᱜᱼᱟ ᱟᱨ ᱡᱚᱛᱚ ᱞᱮᱠᱟᱱᱟᱜ ᱠᱟᱹᱢᱤ ᱜᱟᱱᱚᱜᱼᱟ᱾ ᱟᱫᱚ ᱛᱮᱦᱮᱧ ᱱᱚᱣᱟ ᱜᱷᱟᱴ, ᱛᱮᱦᱮᱧ ᱡᱩᱫᱤ ᱛᱮᱦᱮᱧ ᱛᱩᱯᱩᱱᱟᱹᱭ ᱜᱷᱟᱴ ᱵᱚᱱ ᱞᱟᱹᱭᱟ, ᱛᱮᱦᱮᱧ ᱟᱹᱫᱤᱢ ᱠᱚ ᱱᱚᱰᱮᱱ ᱠᱷᱚᱱ ᱥᱟᱱᱟᱢ ᱠᱚ ᱥᱟᱡᱟᱣ ᱥᱟᱯᱲᱟᱣ ᱠᱟᱛᱮ ᱛᱮᱦᱮᱧ ᱛᱩᱯᱩ ᱯᱟᱨᱪᱟᱜ ᱵᱟᱠᱷᱨᱟ ᱛᱮ ᱛᱮᱦᱮᱧ ᱱᱟᱹᱭ, ᱜᱚᱝᱜᱟ ᱪᱮ ᱡᱚᱢᱩᱱᱟ ᱜᱟᱰᱟ ᱱᱚᱝᱠᱟ ᱠᱚ ᱪᱟᱞᱟᱜ ᱠᱟᱱ ᱛᱟᱦᱮᱸᱫ᱾ ᱛᱮᱦᱮᱧ ᱠᱳᱞᱠᱟᱛᱟ ᱨᱮᱱᱟᱜ ᱡᱟᱦᱟᱸ ᱟᱭᱢᱟ ᱜᱟᱰᱟ ᱢᱮᱱᱟᱜᱼᱟ, ᱛᱮᱦᱮᱧ ᱟᱨ ᱡᱟᱦᱟᱸ ᱞᱮ ᱯᱮᱭᱟ ᱜᱟᱰᱟ ᱡᱟᱦᱟᱸ ᱨᱮᱠᱚ ᱫᱩᱞ ᱢᱤᱫ ᱟᱠᱟᱱᱟ, ᱡᱟᱦᱟᱸ ᱛᱮᱦᱮᱧ ᱵᱚᱱ ᱞᱟᱹᱭᱟ ᱛᱨᱤᱵᱮᱬᱤ ᱦᱚᱸ ᱡᱟᱦᱟᱸ ᱠᱚ ᱢᱮᱱᱟ, ᱱᱚᱝᱠᱟᱱᱟᱜ ᱡᱟᱭᱜᱟ ᱨᱮ ᱟᱵᱚᱣᱟᱜ ᱡᱟᱝ ᱵᱟᱦᱟ ᱛᱩᱯᱩᱱᱟᱹᱭ ᱪᱮ ᱜᱷᱟᱴ ᱢᱤᱫᱴᱟᱝ ᱠᱚ ᱞᱟᱹᱭᱟ᱾ ᱟᱨ ᱛᱮᱦᱮᱧ ᱱᱚᱝᱠᱟᱱᱟᱜ ᱡᱤᱱᱤᱥ, ᱱᱚᱣᱟ ᱚᱠᱟ ᱞᱮᱠᱟᱱ ᱡᱟᱭᱜᱟ ᱨᱮᱠᱚ ᱵᱮᱱᱟᱣᱟ ᱛᱮᱦᱮᱧ ᱛᱩᱯᱩᱱᱟᱹᱭ ᱜᱷᱟᱴ? ᱚᱱᱟ ᱫᱚ ᱛᱨᱤᱵᱮᱬᱤ ᱚᱠᱟ ᱵᱚ ᱢᱮᱱᱮᱜᱼᱟ, ᱚᱱᱟ ᱯᱮᱱᱮ, ᱯᱮᱱᱮ ᱫᱚ ᱯᱮᱭᱟ, ᱯᱮᱭᱟ ᱜᱟᱰᱟ ᱡᱟᱦᱟᱸ ᱫᱚ ᱫᱩᱞ ᱢᱤᱫ ᱟᱠᱟᱱᱟ ᱚᱸᱰᱮ᱾ ᱢᱮᱱᱠᱷᱟᱱ ᱱᱚᱣᱟ ᱨᱮᱱᱟᱜ ᱯᱩᱥᱴᱟᱹ ᱱᱤᱥᱟᱹ ᱡᱩᱫᱤ ᱯᱮ ᱵᱟᱰᱟᱭᱟ, ᱛᱚᱵᱮ ᱫᱚ ᱪᱟᱞᱟᱜ ᱯᱮ, ᱨᱟᱡᱽ ᱨᱟᱯᱟᱜ ᱯᱮ ᱧᱮᱞᱟ᱾ ᱡᱟᱦᱟᱸᱭ ᱞᱩᱜᱩᱵᱩᱨᱩ ᱠᱷᱚᱱ ᱨᱟᱡᱽ ᱨᱟᱯᱟᱜ ᱯᱮ ᱪᱟᱞᱟᱣ ᱟᱠᱟᱱᱟ, ᱩᱱᱠᱩ ᱯᱮ ᱧᱮᱞ ᱫᱟᱲᱮᱭᱟᱜᱼᱟ ᱚᱸᱰᱮ ᱪᱮᱫ ᱫᱚ ᱪᱤᱠᱟᱹ ᱟᱠᱟᱱ ᱛᱮ ᱮᱠᱫᱚᱢ ᱴᱷᱤᱠ ᱩᱛᱟᱹᱨ ᱚᱱᱟ ᱯᱮᱭᱟ ᱜᱟᱰᱟ ᱢᱤᱫ ᱴᱷᱮᱱ ᱫᱩᱞ ᱢᱤᱫ ᱟᱠᱟᱱᱟ ᱟᱨ ᱚᱸᱰᱮ ᱜᱮ ᱱᱟᱹᱭ ᱜᱷᱟᱴ ᱠᱚ ᱦᱩᱭᱩᱜ ᱠᱟᱱᱟ᱾ ᱟᱫᱚ ᱚᱱᱟ ᱚᱠᱟ ᱡᱚᱦᱚᱜ ᱦᱩᱭᱩᱜ ᱠᱟᱱᱟ? ᱚᱱᱟ ᱥᱚᱦᱨᱟᱭ ᱠᱩᱱᱟᱹᱢᱤ ᱨᱮ ᱦᱩᱭᱩᱜ ᱠᱟᱱᱟ ᱚᱱᱟ ᱫᱚ᱾ ᱢᱮᱱᱠᱷᱟᱱ ᱱᱚᱣᱟ ᱦᱩᱭᱩᱜ ᱠᱟᱱᱟ ᱚᱠᱟᱨᱮ? ᱱᱚᱣᱟ ᱫᱚ ᱱᱚᱜᱼᱚ ᱱᱚᱣᱟ ᱥᱟᱠᱨᱟᱛ ᱨᱮᱱᱟᱜ ᱛᱮᱥᱟᱨ, ᱥᱟᱠᱨᱟᱛ ᱛᱮᱥᱟᱨ ᱦᱩᱭᱩᱜ ᱠᱟᱱᱟ ᱫᱚ ᱱᱚᱰᱮ ᱫᱚ᱾ ᱟᱨᱦᱚᱸ ᱚᱠᱟ ᱠᱚᱨᱮ ᱪᱚ ᱚᱠᱟ ᱡᱚᱦᱚᱜ ᱪᱚ ᱦᱩᱭᱩᱜ ᱠᱟᱱᱟ, ᱢᱮᱱᱠᱷᱟᱱ ᱚᱱᱟ ᱫᱚ ᱵᱟᱝ ᱠᱟᱱᱟ᱾ ᱢᱮᱱᱠᱷᱟᱱ ᱱᱚᱣᱟ ᱫᱚ ᱯᱮᱱᱮᱭᱟᱜ ᱠᱟᱛᱷᱟ᱾ ᱟᱵᱚ ᱡᱟᱦᱟᱱᱟᱜ ᱫᱚ ᱵᱟᱹᱴᱤ ᱵᱚ ᱢᱮᱱᱮᱫ ᱫᱚ, ᱡᱟᱦᱟᱸ ᱱᱟᱦᱟᱜ ᱱᱟᱹᱭ ᱛᱮᱵᱚ ᱪᱟᱞᱟᱜ ᱠᱟᱱ ᱨᱮ ᱫᱚ ᱵᱟᱹᱴᱤ ᱨᱮᱜᱮ ᱠᱟᱛᱷᱟ, ᱦᱚᱲ ᱵᱚ ᱚᱰᱚᱠᱮ ᱠᱟᱱ ᱫᱚ ᱫᱚ ᱵᱟᱹᱴᱤ ᱨᱮᱱᱟᱜ ᱠᱟᱛᱷᱟ᱾ ᱟᱫᱚ ᱫᱚ ᱵᱟᱹᱴᱤ ᱨᱮᱱᱟᱜ ᱠᱟᱛᱷᱟ, ᱯᱮᱱᱮ ᱠᱟᱛᱷᱟ, ᱟᱨ ᱚᱱᱟ ᱪᱩᱞᱦᱟᱹ ᱨᱮᱱᱟᱜ ᱠᱟᱛᱷᱟ, ᱯᱮᱱᱮ ᱠᱟᱛᱷᱟ, ᱚᱱᱟ ᱯᱮᱭᱟ ᱵᱚᱸᱜᱟ, ᱚᱛ ᱥᱮᱨᱢᱟ ᱟᱠᱟᱥ ᱯᱟᱛᱟᱞ, ᱱᱚᱣᱟ ᱠᱟᱛᱷᱟ ᱠᱟᱱ ᱢᱮᱱᱟᱜ ᱠᱟᱜᱼᱟ᱾ ᱟᱫᱚ ᱚᱱᱟ ᱠᱷᱟᱹᱛᱤᱨ ᱜᱮ ᱟᱫᱚ ᱱᱚᱣᱟ ᱫᱚ ᱢᱮᱱᱟᱜᱼᱟ, ᱦᱟᱯᱲᱟᱢ ᱠᱚᱣᱟᱜ ᱜᱮ, ᱟᱵᱚᱣᱟᱜ ᱫᱚ ᱵᱟᱝ ᱠᱟᱱᱟ᱾ ᱟᱫᱚ ᱤᱧ ᱫᱚ ᱱᱚᱣᱟᱧ ᱢᱮᱱᱮᱜᱼᱟ, ᱢᱟ ᱱᱚᱣᱟ ᱵᱚ ᱡᱤᱣᱤᱫ ᱫᱚᱦᱚᱭ ᱢᱟ᱾ ᱟᱨ ᱦᱚᱲ ᱠᱚ ᱚᱰᱚᱠ ᱞᱮᱱᱠᱷᱟᱱ ᱱᱚᱣᱟ ᱡᱟᱦᱟᱸ ᱞᱮᱠᱟ ᱨᱟᱡᱟ ᱞᱟᱹᱭ ᱞᱮᱜᱼᱟ, ᱚᱱᱟ ᱚᱛ ᱦᱟᱥᱟ ᱦᱚᱸ ᱢᱮᱱᱟᱜ ᱜᱮᱭᱟ ᱟᱨ ᱴᱷᱟᱶ ᱦᱚᱸ ᱢᱮᱱᱟᱜ ᱜᱮᱭᱟ, ᱢᱮᱱᱠᱷᱟᱱ ᱦᱚᱲᱟᱜ ᱡᱩᱢᱤᱫ ᱵᱟᱹᱱᱩᱜ ᱟᱱᱟ, ᱚᱱᱟ ᱠᱷᱟᱹᱛᱤᱨ ᱛᱮ ᱛᱮᱦᱮᱧ ᱵᱚᱱ ᱱᱟᱪᱟᱨ ᱟᱠᱟᱱᱟ᱾ ᱟᱫᱚ ᱛᱮᱦᱮᱧ ᱱᱚᱣᱟ ᱡᱟᱭᱜᱟ ᱨᱮ ᱛᱮᱦᱮᱧ ᱠᱟᱛᱷᱟ ᱵᱚᱱ ᱧᱮᱞᱟ, ᱛᱮᱦᱮᱧ ᱵᱷᱟᱸᱰᱟᱱ ᱵᱟᱯᱞᱟ ᱪᱮ ᱱᱚᱝᱠᱟᱱᱟᱜ ᱡᱤᱱᱤᱥ ᱦᱩᱭᱩᱜ ᱨᱮ ᱛᱮᱦᱮᱧ ᱟᱭᱢᱟ ᱨᱚᱠᱚᱢᱟᱜ ᱵᱚᱸᱜᱟ ᱵᱩᱨᱩ ᱥᱮ ᱥᱩᱥᱟᱹᱨᱟᱱ ᱱᱟᱯᱟᱭᱟᱱ ᱡᱤᱱᱤᱥ ᱨᱮᱵᱚᱱ ᱧᱮᱞᱟ ᱦᱚᱨᱤ ᱵᱚᱞᱞᱚ ᱪᱮ ᱵᱟ ᱦᱤᱨᱞᱟᱹ ᱢᱟᱨᱟᱝ ᱵᱩᱨᱩ᱾ ᱱᱚᱣᱟ ᱠᱚ ᱤᱫᱤ ᱠᱟᱛᱮ ᱛᱮᱦᱮᱧ ᱠᱟᱹᱴᱤᱡ ᱠᱷᱟᱴᱚ ᱵᱤᱱ ᱫᱚᱦᱚᱭᱟ᱾ ᱛᱮᱦᱮᱧ ᱦᱚᱨᱤ ᱵᱚᱞᱞᱚ ᱫᱚ ᱥᱟᱹᱨᱤ ᱪᱮ ᱛᱮᱦᱮᱧ ᱦᱤᱨᱞᱟᱹ ᱢᱟᱨᱟᱝ ᱵᱩᱨᱩ ᱫᱚ ᱥᱟᱹᱨᱤ? ᱟᱪᱪᱷᱟ, ᱴᱷᱤᱠᱟ᱾ ᱟᱹᱰᱤ ᱪᱮᱦᱨᱟ ᱪᱮᱦᱨᱟ ᱠᱩᱠᱞᱤ᱾ ᱱᱚᱣᱟ ᱠᱩᱠᱞᱤ ᱵᱟᱲᱟᱭ ᱡᱚᱝ ᱮᱠᱫᱚᱢ ᱞᱟᱹᱠᱛᱤ ᱠᱟᱱᱟ᱾ ᱚᱠᱚᱭ ᱫᱚᱭ ᱢᱮᱱᱟᱭᱟ, ᱚᱠᱚᱭ ᱫᱚᱭ ᱞᱟᱹᱭᱟᱢᱟ? ᱢᱮᱱᱠᱷᱟᱱ ᱤᱧᱤᱧ ᱡᱟᱦᱟᱸ ᱛᱤᱱᱟᱹᱜ ᱤᱧ ᱵᱟᱲᱟᱭᱟ, ᱤᱱᱟᱹᱧ ᱞᱟᱹᱭ ᱜᱮᱭᱟ᱾ ᱦᱚᱨᱤ ᱵᱚᱞᱚ ᱦᱚᱨᱤ ᱡᱟᱦᱟᱸᱭ ᱯᱮ ᱯᱟᱲᱦᱟᱣ ᱟᱠᱟᱱᱟ ᱥᱮᱫᱟᱭ ᱨᱮ, ᱩᱱᱤ ᱫᱚ ᱢᱤᱫᱴᱟᱝ ᱦᱚᱨᱤ ᱵᱚᱞᱚ ᱦᱚᱨᱤ ᱦᱚᱨᱤ ᱜᱮ ᱢᱮᱱᱮᱫ ᱛᱟᱦᱮᱱ᱾ ᱦᱚᱨᱤ ᱦᱚᱨᱤ ᱜᱮ ᱢᱮᱱ ᱛᱟᱦᱮᱱᱟᱭ᱾ ᱟᱨ ᱢᱤᱫᱴᱟᱝ ᱦᱤᱨᱚᱱᱱᱚᱠᱚᱥᱤᱯᱩ ᱱᱚᱝᱠᱟᱭ ᱦᱮᱡ ᱮᱱᱟ, ᱢᱮᱛᱟᱭ ᱠᱟᱱᱟ, "ᱮᱭ, ᱦᱚᱨᱤ ᱦᱚᱨᱤᱢ ᱢᱮᱱᱮᱫᱼᱟ, ᱪᱤᱞᱤ ᱠᱟᱱᱟ ᱦᱚᱨᱤ?" ᱢᱮᱱᱟ, "ᱦᱚᱨᱤ ᱫᱚ ᱵᱚᱸᱜᱟ ᱠᱟᱱ ᱛᱤᱧᱟ᱾" "ᱚᱠᱟᱨᱮ ᱵᱚᱸᱜᱟ ᱢᱮᱱᱟᱭᱟ?" ᱢᱮᱱᱟ, "ᱱᱚᱰᱮ ᱜᱮ ᱢᱮᱱᱟᱭᱟ᱾" ᱚᱱᱟ ᱢᱟᱜ ᱞᱮᱭᱟ ᱥᱟᱹᱨᱤ ᱜᱮ ᱵᱚᱸᱜᱟᱭ ᱚᱰᱚᱠ ᱞᱮᱱᱟ, ᱠᱩᱞᱮ ᱫᱮᱠᱷᱟᱣ ᱞᱮᱱ ᱛᱟᱦᱮᱱ᱾ ᱟᱫᱚ ᱢᱮᱱᱟ, "ᱴᱷᱤᱠ ᱜᱮᱭᱟ, ᱛᱚᱵᱮ ᱵᱚᱸᱜᱟ ᱢᱮᱱᱟᱭᱟ᱾" ᱟᱨ ᱩᱱᱠᱩ ᱠᱚ ᱢᱮᱱ ᱠᱮᱭᱟ ᱩᱱ ᱡᱚᱦᱚᱜ, ᱢᱮᱱᱟ ᱠᱚ, "ᱦᱚᱨᱤ ᱫᱚ ᱜᱚᱴᱟ ᱜᱮ ᱢᱮᱱᱟᱭᱟ, ᱛᱩᱢᱤ ᱠᱳᱛᱷᱟᱭ ᱠᱷᱳᱡᱮᱪᱷᱚ ᱦᱚᱨᱤ? ᱦᱮᱸ, ᱟᱢ ᱫᱚ ᱚᱠᱟᱨᱮᱢ ᱯᱟᱸᱡᱟᱭ ᱠᱟᱱᱟ? ᱥᱟᱢᱟᱝ ᱨᱮᱜᱮ ᱢᱮᱱᱟᱭ ᱛᱟᱢᱟ ᱟᱢ ᱴᱷᱮᱱ ᱦᱚᱨᱤ᱾" ᱮᱱᱠᱷᱟᱱ ᱱᱚᱣᱟ ᱫᱚ ᱩᱱᱟᱹᱜ ᱥᱮᱫᱟᱭ ᱨᱮᱱᱟᱜ ᱠᱟᱛᱷᱟ, ᱥᱚᱛᱭᱚ ᱫᱚ ᱵᱟᱝᱟ, ᱛᱨᱮᱛᱟ ᱡᱩᱜᱽ ᱨᱮᱭᱟᱜ ᱠᱟᱛᱷᱟ ᱠᱟᱱᱟ ᱱᱚᱣᱟ ᱫᱚ᱾ ᱮᱱᱠᱷᱟᱱ ᱤᱱᱟᱹ ᱛᱟᱭᱚᱢ ᱱᱚᱣᱟ ᱦᱤᱨᱞᱟᱹ ᱢᱟᱨᱟᱝ ᱵᱩᱨᱩ ᱨᱮᱱᱟᱜ ᱠᱟᱛᱷᱟ, ᱚᱠᱚᱭ ᱟᱵᱚᱭ ᱟᱹᱜᱩ ᱟᱠᱟᱫ ᱵᱚᱱᱟ, ᱚᱠᱚᱭᱟᱜ ᱫᱚᱵᱚ ᱦᱤᱨᱞᱟᱹᱭᱮᱜᱼᱟ? ᱱᱚᱣᱟ ᱫᱚ ᱡᱟᱝ ᱵᱟᱦᱟ ᱫᱚ ᱩᱱᱤ ᱴᱷᱮᱱ ᱵᱚ ᱦᱤᱨᱞᱟᱹᱭᱮᱜᱼᱟ᱾ ᱡᱟᱦᱟᱸ ᱠᱷᱚᱱ ᱜᱮᱵᱚ ᱦᱮᱡ ᱮᱱᱟ, ᱚᱸᱰᱮ ᱜᱮ ᱦᱤᱨᱞᱟᱹᱜ ᱠᱟᱱᱟ ᱱᱚᱣᱟ ᱫᱚ, ᱦᱮᱸ ᱵᱟᱝᱟ? ᱩᱱᱤ ᱴᱷᱮᱱ ᱜᱮ᱾ ᱟᱫᱚ ᱚᱱᱟᱛᱮ ᱟᱵᱚ ᱫᱚ ᱚᱱᱟ ᱦᱚᱨᱤ ᱵᱚᱞᱚ, ᱦᱚᱨᱤ ᱵᱚᱞᱚ ᱫᱚ ᱦᱚᱨ ᱵᱚᱞᱚ ᱠᱟᱱᱟ ᱚᱱᱟ ᱫᱚ᱾ ᱟᱨ ᱦᱤᱨᱞᱟᱹ ᱢᱟᱨᱟᱝ ᱵᱩᱨᱩ ᱫᱚ ᱡᱟᱦᱟᱸ ᱴᱷᱮᱱ ᱵᱚ ᱦᱤᱨᱞᱟᱹ ᱠᱟᱫᱮᱭᱟ, ᱡᱟᱦᱟᱸ ᱡᱚᱦᱚᱜ ᱠᱩᱲᱤ ᱜᱤᱫᱽᱨᱟᱹ ᱠᱚᱵᱚ ᱡᱟᱶᱟᱭᱮᱫ ᱠᱚᱫᱚ, ᱢᱟ ᱵᱟᱹᱵᱩ ᱱᱚᱰᱮ ᱦᱤᱨᱞᱟᱹ ᱠᱟᱫ ᱢᱮᱭᱟ ᱟᱢ ᱫᱚ, ᱟᱫᱚ ᱱᱩᱭ ᱫᱚ ᱟᱢᱤᱡ ᱠᱟᱱᱟᱭ ᱢᱮᱱᱛᱮ᱾ ᱟᱫᱚ ᱱᱚᱜᱼᱚ ᱱᱚᱣᱟ ᱠᱟᱛᱷᱟ ᱠᱟᱱᱟ᱾ ᱟᱫᱚ ᱦᱚᱨᱤ ᱵᱚᱞᱚ ᱫᱚ ᱦᱚᱨ ᱵᱚᱞᱚ ᱠᱟᱱᱟ, ᱟᱨ ᱦᱤᱨᱞᱟᱹ ᱫᱚ ᱱᱟᱦᱟᱜ ᱡᱟᱦᱟᱸᱭ ᱵᱚ ᱴᱷᱟᱶ ᱨᱮᱵᱚ ᱫᱚᱦᱚ ᱠᱟᱜ ᱠᱟᱱᱟ, ᱚᱱᱟ ᱠᱟᱱᱟ᱾ ᱟᱨ ᱱᱤᱭᱟᱹ ᱜᱮ ᱡᱩᱫᱤ ᱵᱚ ᱵᱟᱲᱟᱭᱮᱜᱼᱟ, ᱵᱚ ᱪᱟᱞᱟᱜ ᱠᱟᱱᱟ ᱵᱚ, ᱮᱱᱠᱷᱟᱱ ᱡᱮᱛᱮᱱᱟᱜ ᱜᱟᱱᱚᱜᱼᱟ᱾ ᱟᱫᱚ ᱚᱱᱟ ᱮᱴᱟᱜ ᱫᱷᱚᱨᱚᱢ ᱵᱚᱸᱜᱟ ᱟᱞᱚᱢ ᱥᱮᱵᱟᱭᱮᱭᱟ, ᱟᱢ ᱫᱚ ᱟᱢᱤᱡ ᱵᱚᱸᱜᱟ ᱜᱮ ᱟᱢ ᱫᱚ ᱢᱚᱱ ᱫᱚ ᱫᱚᱦᱚᱭ ᱢᱮ᱾ ᱟᱫᱚ ᱚᱱᱟ ᱠᱷᱟᱹᱛᱤᱨ ᱛᱮᱜᱮ ᱚᱱᱟ ᱦᱚᱨᱤ ᱵᱚᱞᱚ ᱫᱚ ᱟᱵᱚᱣᱟᱜ ᱫᱚ ᱵᱟᱝ ᱠᱟᱱᱟ, ᱚᱱᱟ ᱫᱚ ᱩᱱᱠᱩ ᱫᱤᱠᱩ ᱠᱚᱣᱟᱜ ᱠᱟᱱᱟ᱾ ᱟᱵᱚᱣᱟᱜ ᱫᱚ ᱦᱤᱨᱞᱟᱹ ᱢᱟᱨᱟᱝ ᱵᱩᱨᱩ ᱦᱤᱨᱞᱟᱹ, ᱦᱤᱨᱞᱟᱹ ᱢᱟᱨᱟᱝ ᱵᱩᱨᱩ ᱦᱤᱨᱞᱟᱹ, ᱱᱚᱣᱟ ᱫᱚ ᱤᱧᱟᱹᱜ ᱠᱟᱱᱟ, ᱦᱚᱲᱟᱜ ᱫᱚ ᱵᱟᱝ ᱠᱟᱱᱟ᱾ ᱱᱚᱣᱟ ᱪᱟᱞᱟᱜ ᱯᱮ, ᱛᱚᱯᱚᱥᱭᱟᱭ ᱯᱮ, ᱡᱟᱦᱟᱸᱭ ᱧᱟᱢ ᱜᱮᱭᱟ ᱯᱮ ᱱᱚᱣᱟ ᱫᱚ᱾ ᱟᱨ ᱤᱧ ᱦᱚᱸ ᱚᱱᱟ ᱧᱟᱢ ᱠᱟᱛᱮ ᱜᱮ ᱱᱚᱰᱮᱧ ᱨᱚᱲᱮᱜᱼᱟ᱾ ᱫᱤᱥᱚᱢ ᱦᱚᱲ ᱠᱚ, ᱥᱟᱱᱟᱢ ᱫᱤᱥᱚᱢ ᱦᱚᱲ ᱱᱚᱣᱟ ᱵᱟᱞᱮ ᱥᱮᱠᱟᱢ ᱱᱤᱭᱩᱡᱽ ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱸᱫ᱾ ᱛᱮᱦᱮᱧ ᱠᱷᱟᱴᱚ ᱫᱷᱟᱨᱟ ᱱᱚᱣᱟ ᱵᱷᱟᱸᱰᱟᱱ ᱛᱟᱞᱟᱛᱮ ᱠᱩᱠᱞᱤ ᱛᱟᱦᱮᱱ ᱠᱟᱱᱟ᱾ ᱛᱮᱦᱮᱧ ᱡᱷᱟᱹᱞ ᱦᱚᱨ ᱡᱟᱦᱟᱸ ᱵᱷᱟᱸᱰᱟᱱ ᱱᱚᱰᱮ ᱥᱟᱸᱜᱮ ᱫᱤᱥᱚᱢ ᱦᱚᱲ ᱠᱚ ᱦᱤᱡᱩᱜ ᱠᱟᱱᱟ, ᱱᱚᱣᱟ ᱛᱟᱞᱟ ᱨᱮᱵᱚᱱ ᱧᱮᱞᱮᱜᱼᱟ ᱛᱮᱦᱮᱧ ᱦᱟᱲᱟᱢ ᱦᱟᱯᱲᱟᱢ ᱠᱷᱚᱱ ᱡᱟᱦᱟᱸ ᱥᱮᱫᱟᱭ ᱠᱷᱚᱱ ᱵᱚᱸᱜᱟ ᱵᱩᱨᱩ ᱪᱮ ᱱᱚᱝᱠᱟᱱᱟᱜ ᱨᱟᱭᱨᱤᱛ ᱪᱮ ᱟᱹᱨᱤ ᱛᱮ ᱛᱚᱞ ᱟᱹᱜᱩ ᱟᱠᱟᱱ ᱥᱟᱶᱛᱟ ᱨᱮ ᱛᱮᱦᱮᱧ ᱵᱚᱱ ᱧᱮᱞᱮᱜᱼᱟ ᱛᱮᱦᱮᱧ ᱱᱚᱰᱤᱭᱟᱹ ᱵᱚᱸᱜᱟ ᱪᱮ ᱛᱮᱦᱮᱧ ᱠᱟᱭᱨᱟ ᱵᱚᱸᱜᱟ, ᱱᱚᱝᱠᱟᱱᱟᱜ ᱡᱤᱱᱤᱥ ᱵᱚᱱ ᱧᱮᱞᱮᱜᱼᱟ᱾ ᱱᱚᱣᱟ ᱠᱚ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱟᱪᱪᱷᱟ, ᱴᱷᱤᱠ ᱜᱮᱭᱟ, ᱟᱹᱰᱤ ᱪᱮᱦᱨᱟ ᱠᱟᱛᱷᱟ ᱠᱟᱱᱟ᱾ ᱟᱵᱚ ᱫᱚ ᱚᱱᱟ ᱵᱚᱸᱜᱟ ᱵᱟᱹᱪᱩᱜ ᱟᱱᱟ, ᱱᱚᱰᱤᱭᱟᱹ ᱵᱚᱸᱜᱟ ᱪᱮ ᱠᱟᱨᱟᱭᱟ ᱵᱚᱸᱜᱟ, ᱱᱚᱣᱟ ᱠᱚᱫᱚ ᱵᱟᱹᱪᱩᱜ ᱟᱱᱟ᱾ ᱮᱱᱠᱷᱟᱱ ᱱᱚᱰᱮ ᱡᱟᱦᱟᱸ ᱵᱚ ᱦᱤᱡᱩᱜ ᱠᱟᱱᱟ, ᱫᱚ ᱯᱤᱴᱷᱟᱹ ᱜᱮᱵᱚ ᱵᱚᱸᱜᱟᱭ ᱛᱟᱦᱮᱱ ᱦᱩᱱᱟᱹᱝ᱾ ᱚᱲᱟᱜ ᱠᱷᱚᱱ ᱡᱟᱦᱟᱸ ᱵᱚ ᱟᱹᱜᱩ ᱠᱟᱛᱮ ᱚᱱᱟ ᱜᱮᱵᱚ ᱵᱚᱸᱜᱟᱭ ᱛᱟᱦᱮᱱ᱾ ᱦᱟᱯᱲᱟᱢ ᱠᱚᱫᱚ ᱠᱟᱭᱨᱟ ᱫᱚ ᱚᱲᱟᱜ ᱫᱚ ᱵᱟᱵᱚ ᱵᱚᱸᱜᱟ ᱟᱠᱚ ᱠᱟᱱᱟ, ᱱᱚᱰᱤᱭᱟᱹ ᱵᱟᱵᱚ ᱵᱚᱸᱜᱟ ᱟᱠᱚ ᱠᱟᱱᱟ, ᱵᱟᱵᱚ ᱴᱷᱚᱠᱟᱣ ᱟᱠᱚ ᱠᱟᱱᱟ᱾ ᱮᱱᱠᱷᱟᱱ ᱚᱱᱟ ᱥᱩᱡᱩᱛ ᱨᱮᱱᱟᱜ ᱜᱮ ᱡᱤᱱᱤᱥ, ᱵᱮᱥ ᱨᱮᱱᱟᱜ ᱡᱤᱱᱤᱥ, ᱱᱤᱨᱟᱹᱭ ᱡᱤᱱᱤᱥ, ᱱᱟᱯᱟᱭ ᱡᱤᱱᱤᱥ ᱵᱚ ᱵᱚᱸᱜᱟᱭᱟ᱾ ᱟᱨ ᱱᱚᱰᱮ ᱦᱟᱴ ᱵᱟᱡᱟᱨ ᱨᱮ ᱠᱤᱨᱤᱧ ᱠᱟᱛᱮ ᱵᱚᱸᱜᱟ ᱫᱚ ᱚᱱᱟ ᱩᱪᱤᱛ ᱫᱚ ᱵᱟᱝ ᱠᱟᱱᱟ᱾ ᱮᱱᱠᱷᱟᱱ ᱫᱚ ᱵᱚᱸᱜᱟᱭᱮᱫᱼᱟ ᱛᱮᱦᱮᱧ᱾ ᱟᱫᱚ ᱚᱱᱟᱛᱤᱧ ᱢᱮᱱᱮᱫᱼᱟ, ᱚᱱᱟ ᱠᱚᱫᱚ ᱵᱟᱝ ᱠᱟᱱᱟ᱾ ᱱᱚᱣᱟ ᱫᱚ ᱟᱵᱚ ᱵᱮᱱᱟᱣ ᱠᱟᱛᱮ ᱟᱵᱚᱭᱤᱡ ᱵᱚᱸᱜᱟ, ᱡᱟᱦᱟᱸᱭ ᱵᱚᱸᱜᱟ ᱵᱚ ᱟᱹᱜᱩ ᱟᱠᱟᱫᱮᱭᱟ, ᱩᱱᱤ ᱛᱤᱨᱛᱷᱚ ᱠᱟᱛᱮ ᱵᱚ ᱤᱫᱤᱭᱮᱭᱟ᱾ ᱪᱮᱫ ᱞᱮᱠᱟᱨᱮ? ᱪᱮᱫᱟᱜ ᱵᱚ ᱱᱚᱝᱠᱟᱭᱟ? ᱱᱚᱝᱠᱟᱭᱟ ᱵᱚ, ᱡᱟᱦᱟᱸ ᱛᱤᱱᱟᱹᱜ ᱩᱰᱟᱹᱣ ᱟᱠᱟᱱᱟ, ᱡᱟᱦᱟᱸ ᱡᱤᱣᱤ ᱛᱟᱭ ᱪᱟᱞᱟᱣ ᱟᱠᱟᱱᱟ ᱥᱮᱨᱢᱟ ᱫᱤᱥᱚᱢ, ᱩᱰᱟᱹᱣ ᱩᱰᱟᱹᱣ ᱨᱮᱜᱮ ᱛᱟᱦᱮᱱ ᱠᱟᱱᱟ᱾ ᱚᱱᱟ ᱡᱤᱣᱤ ᱠᱤᱱ ᱫᱚ ᱚᱱᱟ ᱵᱟᱭ ᱥᱮᱴᱮᱨ ᱫᱟᱲᱮᱭᱟᱜ ᱠᱟᱱᱟ᱾ ᱛᱤᱥ ᱦᱚᱸ ᱥᱮᱴᱮᱨᱚᱜᱼᱟ? ᱡᱟᱦᱟᱸ ᱛᱤᱱᱟᱹᱜ ᱱᱚᱰᱮ ᱠᱚ ᱪᱟᱞᱟᱣ ᱠᱟᱛᱮ ᱟᱨ ᱵᱷᱟᱸᱰᱟᱱ ᱠᱟᱛᱮ ᱛᱚᱵᱮ ᱩᱛᱟᱹᱨ ᱨᱮᱱᱟᱜ ᱛᱟᱞᱟ ᱚᱲᱟᱜ ᱫᱚᱭ ᱵᱚᱞᱚᱱ ᱠᱟᱱᱟ᱾ ᱟᱫᱚ ᱚᱱᱟᱛᱤᱧ ᱢᱮᱱᱮᱫᱼᱟ, ᱚᱱᱟ ᱚᱠᱟ ᱵᱚ ᱵᱚᱸᱜᱟᱭᱮᱫᱼᱟ, ᱠᱟᱭᱨᱟ ᱵᱚ ᱵᱚᱸᱜᱟᱭᱮᱫᱼᱟ, ᱱᱚᱰᱤᱭᱟᱹ ᱵᱚ ᱵᱚᱸᱜᱟᱭᱮᱫᱼᱟ, ᱟᱨ ᱮᱱᱟ ᱮᱢᱟᱱ ᱛᱮᱢᱟᱱ ᱵᱚ ᱵᱚᱸᱜᱟᱭᱮᱫᱼᱟ, ᱩᱱᱠᱩ ᱫᱤᱠᱩ ᱫᱚ ᱪᱮᱫ ᱞᱮᱠᱟᱛᱮ ᱪᱚᱭ ᱵᱮᱱᱟᱣ ᱟᱠᱟᱫᱼᱟ? ᱟᱯᱱᱟᱨᱟᱜ ᱵᱚᱸᱜᱟ ᱫᱚ ᱠᱟᱨᱟᱦᱤ ᱨᱮ ᱡᱟᱦᱟᱸ ᱵᱚ ᱵᱚᱸᱜᱟᱭᱮᱫᱼᱟ, ᱠᱟᱨᱟᱦᱤ ᱨᱮ ᱡᱟᱦᱟᱸ ᱵᱚ ᱵᱮᱱᱟᱣᱮᱫᱼᱟ, ᱛᱤᱱᱟᱹᱜ ᱪᱮᱦᱨᱟ ᱛᱮᱵᱚ ᱵᱮᱱᱟᱣᱮᱫᱼᱟ, ᱟᱞᱜᱟ ᱫᱚ ᱚᱱᱟ ᱫᱚ ᱵᱟᱝ ᱵᱮᱱᱟᱣᱜᱼᱟ᱾ ᱟᱫᱚ ᱚᱱᱟ ᱞᱮᱠᱟ ᱦᱤᱥᱟᱹᱵ ᱛᱮ ᱟᱵᱚᱭᱤᱡ ᱥᱩᱡᱩᱛ ᱛᱤᱡ ᱠᱟᱱᱟᱭ, ᱥᱩᱡᱩᱛ ᱵᱚᱸᱜᱟ ᱠᱟᱱᱟᱭ, ᱵᱮᱥ ᱵᱚᱸᱜᱟ ᱠᱟᱱᱟᱭ᱾ ᱩᱱᱤ ᱵᱮᱥ ᱵᱚᱸᱜᱟ ᱫᱚ ᱱᱤᱨᱟᱹᱭ ᱛᱮ, ᱱᱟᱯᱟᱭ ᱛᱮ ᱤᱫᱤ ᱫᱚ ᱚᱲᱟᱜ ᱠᱷᱚᱱ ᱜᱮ ᱟᱹᱜᱩᱭ ᱨᱮᱱᱟᱜ ᱞᱟᱹᱠᱛᱤ ᱠᱟᱱᱟ, ᱟᱨ ᱚᱱᱟ ᱜᱮ ᱱᱚᱰᱮ ᱵᱚᱸᱜᱟᱭ ᱨᱮᱱᱟᱜ ᱞᱟᱹᱠᱛᱤ ᱠᱟᱱᱟ, ᱟᱨ ᱚᱱᱟ ᱜᱮ ᱟᱵᱚ ᱵᱚ ᱥᱩᱢᱟᱹᱱᱮᱭᱟ᱾ ᱢᱟ ᱤᱱᱟᱹᱜᱮ ᱡᱚᱦᱟᱨ᱾ ᱡᱚᱦᱟᱨ ᱜᱮ ᱥᱟᱱᱟᱢ ᱠᱚ᱾ ᱟᱹᱞᱤᱧᱟᱜ ᱧᱩᱛᱩᱢ ᱦᱩᱭᱩᱜ ᱠᱟᱱᱟ ᱥᱩᱨᱡᱚ ᱦᱮᱢᱵᱨᱚᱢ, ᱟᱥᱮᱠᱟ ᱩᱲᱤᱥᱥᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱩᱲᱤᱥᱥᱟ, ᱨᱟᱭᱨᱚᱝᱯᱩᱨ, ᱥᱟᱶᱛᱟ ᱢᱟᱰᱟ ᱪᱟᱭᱨᱮᱛ ᱠᱟᱱᱟᱞᱤᱧ᱾ ᱟᱫᱚ ᱜᱚᱢᱠᱮ, ᱛᱮᱦᱮᱧ ᱪᱮᱫ ᱱᱟᱹᱯᱤᱛ ᱛᱮᱦᱮᱧ ᱱᱚᱰᱮ ᱟᱹᱰᱤ ᱵᱷᱤᱲᱵᱷᱟᱲ ᱦᱚᱸ ᱧᱮᱞᱚᱜ ᱠᱟᱱᱟ, ᱟᱨ ᱥᱟᱱᱟᱢ ᱞᱮᱠᱟᱱᱟᱜ ᱛᱮᱦᱮᱧ ᱵᱚᱱ ᱧᱮᱞᱮᱫ ᱠᱚᱣᱟ, ᱟᱹᱫᱤᱢ ᱠᱚ ᱜᱚᱜ ᱵᱟᱹᱭᱨᱤ ᱠᱟᱛᱮ ᱱᱚᱰᱮ ᱠᱚ ᱥᱮᱴᱮᱨᱚᱜ ᱠᱟᱱᱟ, ᱱᱚᱣᱟ ᱠᱚ ᱤᱫᱤ ᱠᱟᱛᱮ ᱟᱹᱰᱤ ᱱᱚᱰᱮ ᱱᱚᱣᱟ ᱵᱷᱤᱲᱵᱷᱟᱲ ᱡᱟᱦᱟᱸ ᱯᱮ ᱧᱮᱞᱮᱜᱼᱟ, ᱧᱮᱞᱚᱜᱚᱜ ᱠᱟᱱᱟ, ᱱᱚᱣᱟ ᱫᱚ ᱦᱩᱭᱩᱜ ᱠᱟᱱᱟ ᱥᱟᱠᱨᱟᱛ ᱵᱟᱥᱠᱮ, ᱥᱟᱠᱨᱟᱛ ᱵᱟᱥᱠᱮ ᱠᱟᱱᱟ, 17 ᱛᱟᱹᱨᱤᱠᱷ ᱛᱮᱦᱮᱧ᱾ ᱟᱫᱚ ᱱᱚᱰᱮ ᱫᱚ ᱛᱮᱦᱮᱧ ᱱᱚᱣᱟ ᱚᱧᱪᱚᱞ ᱨᱮᱱᱟᱜ, ᱱᱚᱣᱟ ᱮᱨᱤᱭᱟ ᱨᱮᱱᱟᱜ ᱡᱟᱝ ᱵᱟᱦᱟ ᱡᱟᱦᱟᱸ ᱠᱚ ᱜᱚᱡ ᱜᱩᱨ ᱟᱠᱟᱱᱟ, ᱩᱱᱠᱩᱣᱟᱜ ᱱᱤᱨᱟᱹᱭᱚᱜ ᱞᱟᱹᱜᱤᱫ, ᱱᱤᱨᱟᱹᱭ ᱠᱚ ᱞᱟᱹᱜᱤᱫ ᱚᱱᱟ ᱛᱩᱯᱩᱱᱟᱹᱭ ᱜᱷᱟᱴ ᱛᱮ, ᱥᱳᱱᱟᱢᱩᱦᱤᱱ ᱵᱟᱹᱨᱱᱤ ᱜᱷᱟᱴ ᱛᱮᱠᱚ ᱦᱮᱡ ᱥᱮᱴᱮᱨ ᱟᱠᱟᱱᱟ᱾ ᱚᱱᱟ ᱵᱷᱤᱲ ᱠᱟᱱᱟ, ᱚᱱᱟ ᱡᱟᱨᱣᱟ ᱠᱟᱱᱟ ᱱᱚᱛᱮ᱾ ᱟᱫᱚ ᱜᱚᱢᱠᱮ, ᱛᱮᱦᱮᱧ ᱱᱚᱣᱟ ᱜᱷᱟᱴ ᱨᱮ ᱛᱮᱦᱮᱧ ᱵᱟᱨ ᱯᱮ ᱱᱚᱝᱠᱟᱱᱟᱜ ᱵᱚᱱ ᱧᱮᱞᱮᱫ ᱛᱟᱦᱮᱸᱫ, ᱛᱮᱦᱮᱧ ᱦᱚᱨᱤᱵᱚᱞᱞᱚ ᱟᱨ ᱛᱮᱦᱮᱧ ᱦᱤᱨᱞᱟᱹ ᱢᱟᱨᱟᱝ ᱵᱩᱨᱩ, ᱱᱚᱣᱟ ᱚᱠᱟ ᱞᱮᱠᱟ ᱵᱤᱱ ᱢᱮᱱᱟ? ᱱᱚᱰᱮ ᱱᱚᱣᱟ ᱧᱮᱞᱚᱜᱚᱜ ᱠᱟᱱᱟ, ᱛᱮᱦᱮᱧ ᱟᱹᱞᱤᱧ ᱟᱥᱮᱠᱟ ᱠᱷᱚᱱ ᱞᱤᱧ ᱦᱮᱡ ᱟᱠᱟᱱᱟ᱾ ᱱᱚᱣᱟ ᱜᱮ ᱱᱟᱦᱟᱜ ᱞᱤᱧ ᱢᱮᱱᱮᱫᱼᱟ, ᱱᱚᱰᱮ ᱢᱟᱨᱟᱝ ᱵᱩᱨᱩ ᱜᱮᱵᱚᱱ ᱢᱮᱱᱟ᱾ ᱟᱨ ᱱᱚᱰᱮ ᱢᱟᱲᱟᱝ ᱠᱷᱚᱱ ᱞᱤᱧ ᱢᱮᱱ ᱟᱹᱜᱩ ᱟᱠᱟᱫ, ᱛᱮᱦᱮᱧ ᱪᱤᱴᱷᱤ ᱦᱚᱸᱞᱤᱧ ᱮᱢ ᱟᱠᱟᱫ ᱠᱚᱣᱟ, ᱟᱨ ᱡᱮ ᱛᱮᱦᱮᱧ ᱱᱚᱰᱮ ᱛᱩᱯᱩᱱᱟᱹᱭ ᱜᱷᱟᱴ ᱨᱮ ᱢᱟᱨᱟᱝ ᱵᱩᱨᱩ ᱛᱷᱟᱯᱚᱱ ᱵᱟᱹᱪᱩᱜ ᱟᱹᱱᱤᱡ᱾ ᱢᱟᱨᱟᱝ ᱵᱩᱨᱩ ᱛᱷᱟᱯᱚᱱ ᱵᱟᱹᱪᱩᱜ ᱟᱱ ᱠᱷᱟᱱ ᱫᱚ ᱡᱟᱝ ᱵᱟᱦᱟ ᱠᱟᱹᱢᱤ ᱦᱩᱭᱩᱜ ᱠᱟᱱᱟ᱾ ᱡᱟᱝ ᱵᱟᱦᱟ ᱢᱟᱨᱟᱝ ᱵᱩᱨᱩ ᱴᱷᱮᱱ ᱵᱚᱱ ᱦᱤᱨᱞᱟᱹᱭᱟ, ᱚᱱᱟ ᱛᱟᱭᱱᱚᱢ ᱱᱟᱹᱭ ᱨᱮᱵᱚᱱ, ᱫᱟᱜ ᱨᱮᱵᱚᱱ ᱵᱚᱦᱮᱞᱟ᱾ ᱚᱱᱟ ᱫᱚ ᱵᱟᱝ ᱦᱩᱭᱩᱜ ᱠᱟᱱᱟ᱾ ᱟᱨ ᱚᱱᱟ ᱤᱫᱤ ᱠᱟᱛᱮ ᱟᱫᱚ ᱛᱮᱦᱮᱧ ᱡᱟᱦᱟᱱᱟᱜ ᱢᱟᱨᱟᱝ ᱵᱩᱨᱩ ᱵᱟᱝ ᱠᱟᱛᱮ ᱦᱚᱨᱤᱵᱚᱞ ᱜᱮ ᱵᱟᱹᱲᱛᱤ ᱢᱮᱱᱚᱜᱚᱜ ᱠᱟᱱᱟ᱾ ᱟᱫᱚ ᱚᱱᱟᱜᱮ ᱟᱹᱞᱤᱧᱟᱜ ᱯᱟᱥᱴᱟ ᱥᱮᱫ ᱠᱷᱚᱱ ᱟᱹᱰᱤᱜᱮ ᱫᱩᱠ ᱛᱟᱦᱮᱱ ᱠᱟᱱᱟ᱾ ᱟᱨ ᱱᱚᱰᱮ ᱱᱟᱜ ᱡᱟᱦᱟᱸᱭ ᱪᱟᱪᱞᱟᱣ ᱠᱚ ᱛᱟᱦᱮᱱ ᱠᱟᱱᱟ, ᱵᱷᱚᱸᱡᱽ ᱫᱤᱥᱚᱢ ᱢᱟᱹᱡᱷᱤ ᱢᱟᱦᱟᱞ ᱢᱟᱰᱣᱟ, ᱩᱱᱠᱩ ᱱᱚᱣᱟ ᱛᱩᱞᱩᱡ ᱛᱮ ᱵᱟᱝ ᱠᱚ ᱥᱮᱴᱮᱨ ᱫᱟᱲᱮᱭᱟᱜ ᱠᱟᱱᱟ, ᱱᱚᱣᱟ ᱵᱟᱝ ᱠᱚ ᱵᱩᱡᱷᱟᱹᱣ ᱫᱟᱲᱮᱭᱟᱠᱚ ᱠᱟᱱᱛᱮ ᱚᱱᱟ ᱫᱩᱠ ᱜᱮᱞᱤᱧ ᱵᱩᱡᱷᱟᱹᱣᱮᱫᱼᱟ᱾ ᱟᱹᱞᱤᱧ ᱫᱚ ᱱᱚᱣᱟ ᱜᱷᱟᱴ ᱨᱮᱱ ᱜᱷᱟᱴ ᱱᱟᱭᱠᱮ ᱠᱟᱱᱟᱞᱤᱧ᱾ ᱟᱫᱚ ᱱᱚᱰᱮ ᱟᱹᱞᱤᱧ ᱦᱚᱸ ᱵᱷᱟᱨᱚᱛ ᱡᱟᱠᱟᱛ ᱢᱟᱹᱡᱷᱤ ᱢᱟᱰᱣᱟ ᱯᱟᱦᱴᱟ ᱥᱮᱫ ᱠᱷᱚᱱᱟᱜ ᱜᱮ ᱵᱟᱪᱷᱚᱱ ᱠᱟᱛᱮ ᱡᱟᱦᱳ ᱱᱟᱦᱟᱜ ᱱᱟᱭᱠᱮ ᱞᱮᱠᱟ ᱦᱤᱥᱟᱹᱵ ᱛᱮ ᱢᱮᱱᱟᱜ ᱟᱠᱟᱫ ᱞᱤᱧᱟᱹ ᱟᱵᱚᱣᱟᱜ ᱠᱟᱹᱢᱤ ᱛᱚᱨᱟᱣ ᱞᱮᱠᱟᱛᱮ᱾ ᱟᱨ ᱟᱹᱞᱤᱧ ᱫᱚ ᱧᱩᱛᱩᱢ ᱛᱟᱹᱞᱤᱧ ᱫᱚ ᱢᱟᱥᱟᱝ ᱦᱟᱸᱥᱫᱟ, ᱟᱹᱛᱩ ᱫᱚ ᱢᱟᱨᱟᱝ ᱴᱟᱺᱰᱤ᱾ ᱟᱫᱚ ᱱᱮᱜᱼᱮ ᱱᱤᱝᱠᱟᱹ ᱢᱟᱱᱮ ᱥᱟᱶᱛᱟ ᱨᱮᱱᱟᱜ ᱠᱟᱹᱢᱤ ᱨᱮ ᱡᱩᱲᱟᱹᱣ ᱢᱮᱱᱟᱜ ᱞᱤᱧᱟᱹ᱾ ᱟᱫᱚ ᱜᱚᱢᱠᱮ, ᱱᱚᱰᱮ ᱛᱤᱱᱟᱹᱜ ᱥᱮᱬᱟ ᱮᱨᱤᱭᱟ ᱨᱮᱱ, ᱛᱤᱱᱟᱹᱜ ᱥᱮᱬᱟ ᱡᱟᱭᱜᱟ ᱨᱮᱱ ᱦᱚᱲ ᱱᱚᱰᱮ? ᱦᱚᱸ, ᱱᱚᱰᱮ ᱢᱮᱱ ᱞᱮᱠᱷᱟᱱ ᱫᱚ ᱯᱨᱟᱭ ᱟᱵᱚ ᱳᱰᱤᱥᱟ ᱫᱚ ᱡᱚᱛᱚ ᱫᱷᱟᱨᱟ, ᱜᱚᱴᱟ ᱫᱷᱟᱨᱟ ᱧᱚᱜ ᱠᱷᱚᱱ ᱜᱮᱠᱚ ᱦᱤᱡᱩᱜᱼᱟ᱾ ᱜᱚᱴᱟ ᱫᱷᱟᱨᱟ ᱢᱮᱱ ᱞᱮᱠᱷᱟᱱ ᱫᱚ ᱠᱚᱴᱚᱠ, ᱰᱷᱮᱝᱠᱟᱱᱟᱲ, ᱵᱷᱩᱵᱽᱱᱮᱥᱚᱨ, ᱱᱟᱛᱮ ᱵᱟᱞᱮᱥᱚᱨ ᱠᱚ, ᱤᱭᱟᱹ ᱠᱚ, ᱵᱷᱚᱫᱨᱚᱠ ᱠᱚᱢᱟ, ᱚᱱᱟ ᱠᱚᱢᱟ ᱮᱠᱫᱚᱢ ᱠᱚ ᱦᱤᱡᱩᱜ ᱠᱟᱱ ᱜᱮᱭᱟ᱾ ᱟᱨ ᱦᱟᱱᱛᱮ ᱦᱚᱸ ᱟᱹᱰᱤ ᱡᱷᱟᱹᱞ ᱫᱷᱟᱹᱵᱤᱡ ᱠᱚ ᱦᱤᱡᱩᱜ ᱠᱟᱱᱟ᱾ ᱱᱟᱛᱮ ᱵᱮᱝᱜᱚᱞ ᱠᱚ ᱥᱮᱫ ᱨᱮᱱ ᱦᱚᱸᱠᱚ ᱦᱮᱡ ᱜᱚᱫᱚᱜ ᱜᱮᱭᱟ ᱢᱤᱢᱤᱫ ᱫᱷᱟᱣ ᱫᱚ, ᱵᱚᱰᱟᱨ ᱫᱷᱟᱨᱮ ᱠᱚᱨᱮᱱ᱾ ᱟᱨ ᱚᱱᱠᱟ ᱦᱚᱸ ᱟᱹᱰᱤ ᱥᱟᱺᱜᱤᱧ ᱥᱟᱺᱜᱤᱧ ᱠᱚᱨᱮᱱ ᱜᱮ ᱠᱚ ᱦᱤᱡᱩᱜ ᱠᱟᱱᱟ, ᱜᱚᱴᱟ ᱫᱷᱟᱨᱟ ᱨᱮᱱ ᱜᱮ ᱠᱚ ᱱᱚᱰᱮ ᱠᱚ ᱛᱩᱯᱩ ᱤᱫᱤᱭᱮᱫᱼᱟ, ᱡᱟᱝ ᱵᱟᱦᱟ ᱠᱚ ᱵᱚᱦᱮᱞᱮᱫᱼᱟ᱾ ᱜᱚᱢᱠᱮ, ᱛᱮᱦᱮᱧ ᱟᱹᱵᱤᱱ ᱫᱚ ᱱᱚᱣᱟ ᱜᱷᱟᱴ ᱨᱤᱱᱤᱡ ᱱᱟᱭᱠᱮ ᱞᱮᱠᱟᱛᱮ ᱡᱟᱦᱟᱸ ᱟᱹᱵᱤᱱ ᱞᱟᱹᱭᱮᱫᱼᱟ, ᱡᱟᱦᱟᱸ ᱠᱟᱹᱢᱤ ᱛᱚᱨᱟᱣ ᱪᱮ ᱟᱺᱜᱤᱵᱷᱟᱨ ᱜᱚᱜ ᱨᱮ ᱢᱮᱱᱟᱜ ᱵᱤᱱᱟ᱾ ᱦᱳᱭ᱾ ᱟᱫᱚ ᱛᱮᱦᱮᱧ ᱵᱚᱱ ᱧᱮᱞᱟ, ᱛᱮᱦᱮᱧ ᱥᱟᱱᱟᱢ ᱦᱚᱲ ᱜᱮ ᱛᱮᱦᱮᱧ ᱞᱟᱹᱰᱩ ᱢᱤᱴᱷᱟᱹᱭ ᱪᱮ ᱠᱟᱭᱨᱟ ᱪᱮ ᱛᱮᱦᱮᱧ ᱱᱚᱰᱤᱭᱟᱹ ᱵᱚᱸᱜᱟ ᱨᱮᱱᱟᱜ ᱡᱤᱱᱤᱥ ᱵᱚᱱ ᱧᱮᱞᱟ᱾ ᱱᱚᱣᱟ ᱠᱚ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱱᱚᱣᱟ ᱠᱚ ᱟᱵᱚ ᱛᱤᱱᱟᱹᱜ ᱡᱚᱛᱷᱟᱛ? ᱟᱫᱚ ᱱᱚᱰᱮᱱᱟᱜ ᱵᱚᱸᱜᱟ ᱞᱮᱠᱟ ᱛᱮᱫᱚ ᱱᱚᱣᱟ ᱞᱤᱧ ᱞᱟᱹᱭᱟ, ᱟᱨ ᱟᱹᱞᱤᱧ ᱞᱟᱹᱭ ᱛᱮᱦᱚᱸ ᱮᱱᱛᱮ ᱢᱟᱨᱟᱝ ᱢᱚᱪᱟ ᱠᱚᱛᱮ ᱦᱚᱸᱞᱤᱧ ᱢᱮᱱ ᱵᱟᱲᱟ ᱟᱠᱟᱫ ᱜᱮᱭᱟ᱾ ᱱᱚᱰᱮ ᱫᱚ ᱱᱟᱦᱟᱜ ᱱᱚᱰᱤᱭᱟᱹ ᱫᱚ ᱵᱟᱝᱟ᱾ ᱱᱚᱰᱮ ᱫᱚ ᱩᱱᱠᱩ ᱱᱟᱦᱟᱜ ᱡᱟᱦᱟᱸᱭ ᱠᱚ ᱜᱩᱨ ᱟᱠᱟᱱ ᱛᱟᱵᱚᱱ, ᱡᱟᱦᱟᱸᱭ ᱠᱚ ᱟᱹᱜᱩ ᱟᱠᱟᱫᱮᱭᱟ, ᱦᱮᱸ, ᱩᱱᱠᱩ ᱨᱤᱱ ᱠᱚ, ᱟᱠᱚ ᱨᱤᱱ ᱠᱚᱜᱮ ᱱᱟᱦᱟᱜ ᱠᱚ ᱮᱢᱟ ᱠᱚᱣᱟ᱾ ᱟᱨ ᱱᱚᱰᱮ ᱫᱚ ᱱᱚᱰᱤᱭᱟᱹ ᱵᱚᱸᱜᱟ